ᱥᱤᱢᱮᱱᱴ ᱟᱹᱜᱩ ᱠᱟᱛᱮ ᱡᱟᱵ ᱚᱲᱟᱜ ᱮ ᱨᱩᱣᱟᱹᱲᱮᱱᱟ, ᱚᱲᱟᱜ ᱨᱮ ᱵᱟᱹᱦᱩ ᱜᱮ ᱵᱟᱹᱱᱩᱭᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱢᱤᱫᱴᱮᱱ ᱟᱹᱰᱤ ᱫᱩᱠ ᱠᱷᱚᱵᱚᱨ ᱞᱟᱹᱭ ᱠᱟᱛᱮᱧ ᱦᱮᱡ ᱟᱠᱟᱱᱟ, ᱡᱟᱦᱟᱸ ᱫᱚ ᱱᱟᱭᱟᱰᱤ ᱟᱛᱳ ᱜᱟᱱᱰᱮ ᱯᱨᱚᱠᱷᱚᱸᱰ ᱨᱮᱱᱟᱜ ᱠᱟᱱᱟ᱾ ᱟᱨ ᱱᱚᱰᱮ ᱡᱟᱦᱟᱸ ᱥᱠᱨᱤᱱ ᱨᱮ ᱯᱷᱳᱴᱳ ᱯᱮ ᱧᱮᱞ ᱧᱟᱢ ᱫᱟᱲᱮᱭᱟᱜ ᱠᱟᱱᱟ, ᱱᱩᱭ ᱫᱚ ᱠᱟᱱᱟᱭ ᱥᱳᱱᱤᱭᱟ ᱦᱮᱢᱵᱨᱚᱢ, ᱵᱟᱞᱮᱥᱚᱨ ᱢᱟᱨᱟᱱᱰᱤ ᱨᱮᱱ ᱚᱲᱟᱜ ᱦᱚᱲ᱾ ᱜᱟᱛᱮ ᱠᱚ, 9 ᱮᱯᱨᱤᱞ 2025 ᱦᱤᱞᱳᱜ ᱱᱩᱭ ᱫᱚ ᱚᱲᱟᱜ ᱠᱷᱚᱱᱮ ᱞᱟᱯᱟᱛᱟᱣ ᱠᱟᱱᱟ᱾ ᱟᱨ ᱵᱟᱞᱮᱥᱚᱨ ᱢᱟᱨᱟᱱᱰᱤ ᱞᱟᱹᱭᱫᱟᱭ, "ᱤᱧ ᱫᱚ ᱥᱤᱢᱮᱱᱴ ᱟᱹᱜᱩᱧ ᱪᱟᱞᱟᱣ ᱠᱟᱱ ᱛᱟᱦᱮᱱᱟ, ᱡᱟᱵ ᱚᱲᱟᱜ ᱣᱟᱯᱟᱥ ᱤᱧ ᱦᱮᱡ ᱮᱱᱟ, ᱛᱚ ᱚᱸᱰᱮ ᱵᱟᱹᱦᱩ ᱜᱮ ᱵᱟᱹᱱᱩᱭ ᱛᱤᱧᱟᱹ᱾" ᱟᱹᱠᱷᱤᱨ ᱮ ᱚᱠᱟᱭᱮᱱᱟ? ᱱᱤᱛ ᱦᱟᱹᱵᱤᱡ ᱛᱮ ᱪᱮᱫᱟᱜ ᱵᱟᱭ ᱧᱟᱢ ᱠᱟᱱᱟ? 2 ᱢᱟᱹᱦᱱᱟᱹ ᱞᱟᱜᱽᱵᱷᱟᱜᱽ ᱥᱚᱢᱚᱭ ᱦᱩᱭᱩᱜ ᱠᱟᱱᱟ ᱦᱟᱸᱜ᱾ ᱟᱜᱟᱨ ᱡᱟᱦᱟᱸᱭ ᱟᱯᱮ ᱱᱩᱭ ᱟᱯᱮ ᱟᱥᱯᱟᱥ ᱨᱮᱯᱮ ᱧᱮᱞ ᱧᱟᱢᱮ ᱠᱟᱱᱟ, ᱛᱚ ᱡᱟᱹᱨᱩᱲ ᱯᱮ ᱠᱚᱱᱴᱮᱠᱴ ᱛᱟᱵᱚᱱᱟ᱾ ᱡᱟᱫᱟ ᱰᱤᱴᱮᱞᱤᱝ ᱞᱟᱹᱜᱤᱫ ᱫᱚ ᱪᱮᱫ ᱠᱟᱱᱟ ᱜᱷᱟᱴᱱᱟ, ᱛᱤᱥᱮ ᱫᱟᱹᱲ ᱠᱟᱜᱼᱟ, ᱪᱮᱫ ᱛᱟᱦᱮᱸ ᱞᱮᱱᱟ ᱢᱟᱢᱞᱟ, ᱚᱱᱟ ᱞᱟᱹᱜᱤᱫ ᱛᱮ ᱵᱟᱞᱮᱥᱚᱨ ᱢᱟᱨᱟᱱᱰᱤ ᱫᱟᱫᱟᱣᱟᱜ ᱵᱷᱤᱰᱤᱭᱳ ᱠᱞᱤᱯ ᱵᱚᱱ ᱧᱮᱞ ᱛᱟᱵᱚᱱᱟ᱾ ᱵᱷᱤᱰᱤᱭᱳ ᱢᱟᱫᱽᱫᱷᱚᱢ ᱛᱤᱧ ᱢᱮᱱᱮᱫ ᱠᱟᱱᱟ, ᱡᱟᱦᱟᱸ ᱨᱮᱜᱮ ᱵᱚᱞᱮ ᱢᱮᱱᱟᱭ, ᱟᱫᱚ ᱡᱩᱫᱤ ᱯᱟᱛᱟ ᱤᱭᱟᱹ ᱞᱟᱜᱟᱜ ᱠᱷᱟᱡ, ᱟᱯᱮ ᱯᱮ ᱠᱷᱚᱵᱚᱨᱟ ᱟᱨ ᱯᱮ ᱡᱟᱱᱠᱟᱨᱤ ᱯᱮ ᱮᱢᱚᱜᱼᱟ᱾ ᱟᱹᱛᱩ ᱧᱩᱛᱩᱢ ᱫᱚ ᱤᱧᱟᱹᱜ ᱫᱚ ᱠᱟᱱ ᱛᱤᱧᱟᱹ ᱱᱟᱭᱟᱰᱤ, ᱟᱨ ᱧᱩᱛᱩᱢ ᱫᱚ ᱵᱟᱞᱮᱥᱚᱨ ᱢᱟᱨᱟᱱᱰᱤ, ᱟᱨ ᱛᱷᱟᱱᱟ ᱫᱚ ᱛᱟᱨᱟᱴᱟᱬ, ᱡᱮᱞᱟ ᱜᱤᱨᱤᱰᱤ, ᱯᱨᱚᱠᱷᱚᱸᱰ ᱜᱟᱱᱰᱮ, ᱟᱨ ᱯᱳᱥᱴ ᱛᱟᱨᱟᱴᱟᱬ᱾ ᱟᱨ ᱤᱧᱨᱮᱱ ᱯᱚᱨᱤᱵᱟᱨ ᱫᱚ ᱠᱟᱱᱟᱭ, ᱩᱱᱤᱭᱟᱜ ᱫᱚ ᱟᱹᱛᱩ ᱧᱩᱛᱩᱢ ᱫᱚ ᱠᱟᱱ ᱛᱟᱭᱟ ᱥᱩᱱᱤᱭᱟ ᱦᱮᱢᱵᱨᱚᱢ, ᱡᱮᱞᱟ ᱡᱟᱢᱛᱟᱲᱟ, ᱯᱨᱚᱠᱷᱚᱸᱰ ᱫᱚ ᱠᱟᱱᱟ ᱱᱟᱨᱟᱭᱚᱱᱯᱩᱨ, ᱟᱨ ᱯᱚᱧᱪᱟᱭᱮᱛ ᱫᱚ ᱠᱟᱱᱟ ᱠᱩᱨᱛᱟ, ᱟᱨ ᱯᱳᱥᱴ ᱫᱚ ᱠᱟᱱᱟ ᱜᱳᱠᱷᱞᱟ᱾ ᱟᱹᱛᱩ ᱧᱩᱛᱩᱢ ᱫᱚ ᱦᱩᱭᱩᱜ ᱠᱟᱱᱟ ᱞᱚᱪᱷᱢᱤᱯᱩᱨ᱾ ᱛᱚᱵᱮ ᱜᱟᱛᱮ ᱠᱚ, ᱵᱟᱞᱮᱥᱚᱨ ᱢᱟᱨᱟᱱᱰᱤ ᱫᱟᱫᱟᱣᱟᱜ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱵᱷᱤᱰᱤᱭᱳ ᱠᱞᱤᱯ ᱨᱮ ᱞᱟᱹᱭᱫᱟᱭ ᱠᱤ ᱡᱟᱦᱟᱸ ᱟᱠᱚᱣᱟᱜ ᱮᱰᱨᱮᱥ ᱫᱚ ᱦᱩᱭᱩᱜ ᱠᱟᱱᱟ, ᱚᱱᱟ ᱫᱚ ᱜᱟᱱᱰᱮ ᱯᱨᱚᱠᱷᱚᱸᱰ ᱨᱮᱱ ᱠᱟᱱᱟᱭ, ᱱᱟᱭᱟᱰᱤ ᱟᱛᱳ ᱨᱮᱱ ᱠᱟᱱᱟᱭ᱾ ᱟᱨ ᱩᱱᱤ ᱟᱡᱨᱮᱱ ᱡᱟᱦᱟᱸ ᱯᱚᱨᱤᱵᱟᱨ ᱢᱮᱱᱟᱭᱟ, ᱩᱱᱤ ᱫᱚ ᱡᱟᱢᱛᱟᱲᱟ ᱡᱮᱞᱟ ᱨᱮᱱ ᱠᱟᱱᱟᱭ᱾ ᱵᱟᱹᱠᱤ ᱡᱚᱛᱚ ᱰᱤᱴᱮᱞ ᱢᱟ ᱵᱷᱤᱰᱤᱭᱳ ᱨᱮᱯᱮ ᱟᱸᱡᱚᱢ ᱠᱮᱫ ᱛᱟᱵᱚᱱ ᱜᱮᱭᱟ᱾ ᱜᱟᱛᱮ ᱠᱚ, ᱟᱜᱟᱨ ᱱᱤᱛ ᱦᱟᱹᱵᱤᱡ ᱛᱮ ᱱᱩᱭ ᱚᱠᱟᱨᱮ ᱢᱮᱱᱟᱭᱟ, ᱠᱳᱭ ᱯᱟᱛᱟ ᱜᱮ ᱵᱟᱝ ᱪᱟᱞᱟᱜ ᱠᱟᱱᱟ᱾ ᱢᱩᱢᱵᱟᱭ, ᱫᱤᱞᱞᱤ, ᱡᱟᱦᱟᱸ ᱛᱤᱱᱟᱹᱜ ᱜᱮ ᱟᱵᱚ ᱵᱷᱟᱨᱚᱛ ᱫᱤᱥᱚᱢ ᱨᱮ ᱡᱟᱦᱟᱸ ᱨᱮᱜᱮ ᱦᱚᱲ ᱦᱮᱱᱟᱜ ᱯᱮᱭᱟ, ᱟᱜᱟᱨ ᱱᱩᱭ ᱥᱠᱨᱤᱱ ᱨᱮ ᱡᱟᱦᱟᱸ ᱯᱷᱳᱴᱳ ᱧᱮᱞᱚᱜ ᱠᱟᱱᱟ, ᱟᱜᱟᱨ ᱱᱩᱭ ᱯᱮ ᱧᱟᱢᱮ ᱠᱟᱱᱟ, ᱢᱮᱱᱠᱷᱟᱱ ᱧᱮᱞ ᱩᱨᱩᱢᱮᱫᱮᱭᱟ ᱯᱮ, ᱢᱮᱱᱠᱷᱟᱱ ᱡᱟᱦᱟᱸ ᱱᱚᱰᱮ ᱱᱟᱢᱵᱟᱨ ᱧᱮᱞᱚᱜ ᱠᱟᱱᱟ, ᱯᱷᱞᱮᱥ ᱫᱟᱭ, ᱱᱚᱣᱟ ᱱᱟᱢᱵᱟᱨ ᱨᱮ ᱡᱟᱹᱨᱩᱲ ᱯᱮ ᱠᱚᱱᱴᱮᱠᱴ ᱛᱟᱵᱚᱱᱟ᱾ ᱟᱨ ᱡᱟᱦᱟᱸ ᱵᱟᱞᱮᱥᱚᱨ ᱢᱟᱨᱟᱱᱰᱤ ᱫᱟᱫᱟ ᱢᱮᱱᱟᱭᱟ, ᱩᱱᱤ ᱢᱮᱱ ᱠᱟᱜ, ᱡᱟᱦᱟᱸᱭ ᱯᱮ ᱞᱟᱹᱭᱟ, ᱩᱱᱠᱩ ᱞᱟᱹᱜᱤᱫ ᱤᱱᱟᱢ ᱦᱚᱸ ᱢᱮᱱᱟᱜᱼᱟ᱾ ᱞᱮᱠᱤᱱ ᱟᱵᱚ ᱫᱚᱵᱚᱱ ᱤᱱᱥᱟᱱ ᱠᱟᱱᱟ, ᱠᱳᱥᱤᱥ ᱟᱵᱚᱱ ᱢᱤᱫᱴᱮᱡ ᱤᱱᱥᱟᱱ ᱵᱚᱱ ᱢᱚᱫᱚᱫᱮᱭᱟ, ᱪᱮᱫᱟᱜ ᱥᱮ ᱟᱹᱰᱤ ᱫᱩᱠ ᱨᱮ ᱱᱤᱛᱚᱜ ᱢᱮᱱᱟᱭᱟ᱾ ᱟᱯᱮ ᱯᱮ ᱯᱷᱤᱞ ᱫᱟᱲᱮᱭᱟᱜ ᱜᱮᱭᱟ ᱠᱤ ᱢᱤᱫᱴᱮᱡ ᱤᱱᱥᱟᱱ ᱥᱟᱶᱛᱮ ᱡᱟᱵ ᱱᱚᱝᱠᱟᱱᱟᱜ ᱜᱷᱚᱴᱱᱟ ᱦᱩᱭᱩᱜ ᱠᱟᱱᱟ, ᱛᱚ ᱛᱤᱱᱟᱹᱜ ᱡᱟᱫᱟ ᱰᱤᱯᱨᱮᱥᱚᱱ ᱨᱮ ᱦᱚᱲ ᱠᱚ ᱪᱟᱞᱟᱜ ᱛᱟᱦᱮᱱᱟ᱾ ᱛᱚ ᱵᱟᱞᱮᱥᱚᱨ ᱫᱟᱫᱟ ᱦᱚᱸ ᱱᱤᱛᱚᱜ ᱟᱹᱰᱤ ᱫᱩᱠ ᱨᱮ ᱢᱮᱱᱟᱭᱟ᱾ ᱟᱨ ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱯᱚᱦᱪᱟᱣ ᱛᱟᱵᱚᱱ ᱯᱮ ᱚᱱᱟ ᱦᱟᱨᱮᱠ ᱠᱚᱱᱟ ᱨᱮ᱾ ᱥᱳᱥᱟᱞ ᱢᱤᱰᱤᱭᱟ ᱨᱮᱱᱟᱜ ᱯᱟᱣᱟᱨ ᱩᱱᱟᱹᱜ ᱡᱟᱹᱥᱛᱤ ᱢᱮᱱᱟᱜᱼᱟ ᱥᱮ, ᱛᱤᱦᱤᱧ ᱟᱜᱟᱨ ᱚᱛ ᱞᱟᱛᱟᱨ ᱨᱮᱦᱚᱸ ᱤᱱᱥᱟᱱᱮ ᱛᱟᱦᱮᱱ ᱠᱷᱟᱱ, ᱩᱱᱤ ᱥᱮᱸᱫᱽᱨᱟ ᱠᱟᱛᱮ ᱵᱚᱱ ᱩᱰᱩᱠ ᱫᱟᱲᱮᱭᱟᱭᱟ᱾ ᱞᱮᱠᱤᱱ ᱡᱟᱦᱟᱸ ᱱᱩᱭ ᱵᱟᱞᱮᱥᱚᱨ ᱢᱟᱨᱟᱱᱰᱤ ᱨᱮᱱ ᱡᱟᱦᱟᱸ ᱚᱲᱟᱜ ᱦᱚᱲ ᱭᱟᱱᱤ ᱯᱚᱨᱤᱵᱟᱨ ᱢᱮᱱᱟᱭᱟ, ᱱᱩᱭ ᱟᱹᱠᱷᱤᱨ ᱚᱠᱟᱨᱮ ᱢᱮᱱᱟᱭᱟ, ᱪᱮᱫ ᱠᱷᱟᱹᱛᱤᱨ ᱛᱮ ᱯᱟᱛᱟ ᱵᱟᱝ ᱪᱟᱞᱟᱜ ᱠᱟᱱᱟ? ᱪᱮᱫᱟᱜ ᱥᱮ ᱡᱟᱫᱟ ᱦᱚᱲ ᱵᱷᱤᱰᱤᱭᱳ ᱵᱟᱯᱮ ᱥᱮᱭᱟᱨ ᱠᱟᱜᱼᱟ, ᱡᱟᱫᱟ ᱠᱚᱱᱟ ᱠᱚᱱᱟ ᱛᱟᱠ ᱱᱚᱣᱟ ᱵᱷᱤᱰᱤᱭᱳ ᱯᱷᱮᱞᱟᱣ ᱛᱟᱵᱚᱱ ᱯᱮ, ᱦᱟᱨᱮᱠ ᱩᱱᱤ ᱤᱱᱥᱟᱱ ᱴᱷᱮᱱ ᱯᱷᱮᱞᱟᱣ ᱛᱟᱵᱚᱱ ᱯᱮ᱾ ᱪᱮᱫᱟᱜ ᱥᱮ ᱱᱚᱝᱠᱟᱱᱟᱜ ᱜᱷᱚᱴᱱᱟ ᱫᱚ ᱛᱤᱦᱤᱧ ᱵᱟᱞᱮᱥᱚᱨ ᱫᱟᱫᱟ ᱥᱟᱶᱛᱮ ᱦᱩᱭ ᱠᱟᱱᱟ, ᱜᱟᱯᱟ ᱚᱠᱚᱭ ᱤᱱᱥᱟᱱ ᱥᱟᱶᱛᱮ ᱦᱚᱸ ᱦᱩᱭ ᱫᱟᱲᱮᱭᱟᱜ ᱜᱮᱭᱟ᱾ ᱟᱵᱚ ᱫᱚ ᱢᱤᱫᱴᱮᱡ ᱤᱱᱥᱟᱱ ᱠᱟᱱᱟ ᱵᱚᱱ ᱟᱨ ᱤᱱᱥᱟᱱ ᱜᱮ ᱤᱱᱥᱟᱱᱟᱜ ᱠᱟᱢ ᱫᱚᱵᱚᱱ ᱦᱤᱡᱩᱜ ᱠᱟᱱᱟ᱾ ᱛᱚ ᱚᱱᱟᱛᱮ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ ᱟᱨ ᱯᱚᱦᱪᱟᱣ ᱛᱟᱵᱚᱱ ᱯᱮ ᱚᱱᱟ ᱠᱚᱱᱟ ᱡᱟᱦᱟᱸ ᱨᱮ ᱱᱩᱭ ᱥᱳᱱᱤᱭᱟ ᱦᱮᱢᱵᱨᱚᱢ, ᱡᱟᱦᱟᱸ ᱫᱚ ᱵᱟᱞᱮᱥᱚᱨ ᱢᱟᱨᱟᱱᱰᱤ ᱨᱮᱱ ᱚᱲᱟᱜ ᱦᱚᱲ ᱢᱮᱱᱟᱭᱟ, ᱟᱨ ᱱᱩᱭ ᱵᱚᱱ ᱩᱨᱩᱢᱮ ᱢᱟ ᱠᱤ, ᱟᱨ ᱠᱚᱱᱴᱟᱠᱴ ᱱᱚᱢᱵᱚᱨ ᱦᱚᱸ ᱮᱢ ᱠᱟᱱᱟ, ᱚᱱᱟᱨᱮ ᱡᱟᱹᱨᱩᱲ ᱵᱚᱱ ᱯᱷᱳᱱ ᱢᱟ᱾ ᱢᱟ ᱮᱱᱠᱷᱟᱱ ᱜᱟᱛᱮ ᱠᱚ, ᱟᱹᱰᱤ ᱟᱹᱰᱤ ᱥᱟᱨᱦᱟᱣ, ᱟᱯᱮᱭᱟᱜ ᱫᱟᱢᱟᱱ ᱟᱨ ᱠᱤᱢᱛᱤ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫ ᱛᱟᱵᱚᱱᱟ, ᱚᱱᱟ ᱞᱟᱹᱜᱤᱫ ᱛᱮ ᱤᱧ ᱛᱚᱨᱚᱯ ᱥᱮᱫ ᱠᱷᱚᱱ ᱟᱹᱰᱤ ᱟᱹᱰᱤ ᱥᱟᱨᱦᱟᱣ᱾ ᱞᱟᱥᱴ ᱨᱮ ᱢᱩᱪᱟᱹᱫ ᱨᱮ ᱡᱚᱦᱟᱨ᱾